ᱵᱟᱞᱮ ᱵᱟᱹᱵᱩ ᱯᱷᱟᱞᱱᱟ ᱨᱟᱹᱭᱟᱹ ᱦᱟᱹᱥᱣᱟᱹ ᱞᱮᱞᱮ ᱪᱟᱞᱟᱞᱤᱭᱟᱹ ᱠᱷᱮᱛ ᱟᱡᱚᱭᱚ ᱨᱮ, ᱦᱟᱹᱥᱣᱟᱹ ᱞᱮᱞᱮ ᱪᱟᱞᱟᱞᱤᱭᱟᱹ ᱠᱷᱮᱛ ᱟᱡᱚ, ᱥᱮ ᱫᱷᱟᱱᱟ ᱠᱟᱴᱟᱞᱚᱢ, ᱥᱮ ᱫᱷᱟᱱᱟ ᱨᱟᱠᱟ᱾ ᱛᱚᱵᱮ ᱟᱸᱡᱚᱢ ᱠᱮᱫ ᱛᱟᱵᱚᱱᱟᱯᱮ, ᱡᱟᱦᱟᱸ ᱵᱚᱸᱜᱟ ᱦᱤᱞᱳᱜ ᱫᱚ ᱪᱮᱫ ᱠᱚᱠᱚ ᱥᱮᱨᱮᱧᱟ, ᱱᱩᱭ ᱫᱟᱫᱟᱭ ᱞᱟᱹᱭ ᱠᱮᱜᱼᱟ ᱟᱨ ᱨᱩ ᱠᱟᱛᱮ ᱦᱚᱸᱭ ᱞᱟᱹᱭ ᱠᱮᱜᱼᱟ᱾ ᱛᱚ ᱚᱱᱟ ᱛᱟᱭᱚᱢ ᱫᱮᱞᱟ ᱟᱵᱚ ᱵᱚᱱ ᱟᱸᱡᱚᱢ ᱞᱮᱜᱮ, ᱡᱟᱦᱟᱸ ᱫᱚ ᱛᱮᱥᱟᱨ ᱦᱤᱞᱳᱜ, ᱡᱟᱦᱟᱸ ᱫᱚ ᱠᱷᱩᱱᱴᱟᱹᱣ ᱦᱤᱞᱳᱜ, ᱩᱱ ᱦᱤᱞᱳᱜ ᱫᱚ ᱪᱮᱫ ᱠᱚᱵᱚᱱ ᱥᱮᱨᱮᱧᱟ᱾ ᱛᱚᱵᱮ ᱢᱟᱥᱮ ᱫᱟᱫᱟ ᱞᱟᱹᱭ ᱛᱟᱵᱚᱱ ᱢᱮ᱾ ᱦᱮᱸ, ᱩᱱ ᱦᱤᱞᱳᱜ ᱥᱮᱨᱮᱧ ᱫᱚ ᱟᱨᱦᱚᱸ ᱡᱩᱫᱟᱹ ᱜᱮᱭᱟ᱾ ᱩᱱ ᱦᱤᱞᱳᱜ ᱫᱚ ᱱᱤᱛᱚᱜ ᱫᱚ ᱜᱟᱹᱭ ᱰᱟᱝᱨᱟ ᱫᱚᱠᱚ ᱠᱩᱥᱤᱭᱮᱱᱟ, ᱵᱩᱡᱽ ᱠᱮᱫᱟ ᱠᱚ, ᱵᱟᱝ, ᱱᱩᱠᱩ ᱢᱟᱱᱣᱟ ᱫᱚ ᱟᱞᱮ ᱜᱚᱲᱚ ᱞᱟᱹᱜᱤᱫ ᱠᱚ ᱟᱹᱜᱩ ᱟᱠᱟᱫ ᱞᱮᱭᱟ᱾ ᱟᱫᱚ ᱱᱤᱛᱚᱜ ᱫᱚ ᱟᱫᱚ ᱫᱮᱱᱮ ᱵᱟᱱᱟᱨ ᱢᱟᱱᱣᱟ, ᱟᱵᱚ ᱢᱟᱱᱣᱟ ᱟᱨ ᱩᱱᱠᱩ ᱜᱟᱹᱭ ᱥᱮ ᱰᱟᱝᱨᱟ ᱢᱤᱞᱟᱹᱣ ᱛᱮ ᱱᱤᱛᱚᱜ ᱟᱵᱚ ᱵᱚᱱ ᱪᱟᱥᱟ᱾ ᱟᱪᱪᱷᱟ᱾ ᱪᱟᱥ ᱨᱮᱭᱟᱜ᱾ ᱟᱫᱚ ᱚᱱᱟ ᱢᱩᱪᱟᱹᱫ ᱦᱤᱞᱳᱜ ᱠᱚ ᱥᱮᱨᱮᱧᱟ ᱱᱚᱝᱠᱟ, ᱨᱮ ᱨᱮ ᱨᱮ, ᱨᱮ ᱨᱮ ᱨᱮ, ᱱᱟᱹᱜᱩᱱ ᱢᱟ ᱵᱟᱴᱟᱭᱞᱚᱢ, ᱱᱟᱹᱜᱩᱱ ᱢᱟ ᱵᱟᱴᱟᱭᱞᱚᱢ, ᱱᱟᱹᱜᱩᱱ ᱢᱟ ᱵᱟᱴᱟᱭᱞᱚᱢ ᱡᱩᱛᱤᱭᱚ ᱨᱮ, ᱱᱟᱹᱜᱩᱱ ᱢᱟ ᱵᱟᱴᱟᱭᱞᱚᱢ ᱡᱩᱛᱤᱭᱚ ᱨᱮ, ᱥᱮᱠᱷᱮᱛᱮ ᱱᱟᱨᱟᱭ ᱜᱚᱞᱟ ᱨᱮ ᱵᱟᱨᱫᱟ, ᱡᱚᱛᱟᱭ ᱛᱚ ᱠᱩᱢᱵᱟᱹ ᱠᱟ ᱠᱷᱮᱛᱤᱭᱚ ᱨᱮ, ᱡᱚᱛᱟᱭ ᱛᱚ ᱠᱩᱢᱵᱟᱹ ᱠᱟ ᱠᱷᱮᱛᱤᱭᱚ ᱨᱮ, ᱥᱮᱠᱷᱮᱛᱮ ᱟᱨᱡᱟᱭ ᱚᱱᱟ ᱨᱮ ᱫᱚᱱᱟ, ᱯᱚᱥᱟᱭ ᱛᱚ ᱠᱩᱢᱵᱟᱹ ᱠᱟ ᱞᱳᱠ ᱟᱡᱚᱭ᱾ ᱟᱫᱚ ᱱᱩᱠᱩ ᱠᱚ ᱚᱱᱟ ᱠᱚ ᱥᱤ ᱠᱮᱫᱟ ᱠᱚ, ᱚᱱᱟ ᱡᱚᱲᱟᱣ ᱠᱮᱫᱮᱭᱟᱠᱚ ᱰᱟᱝᱨᱟ ᱵᱟᱵᱮᱨ ᱛᱮ᱾ ᱱᱟᱹᱜᱩᱱ ᱢᱟᱱᱮ ᱵᱟᱵᱮᱨ ᱦᱩᱭᱩᱜ ᱠᱟᱱᱟ᱾ ᱥᱟᱱᱟᱢ ᱨᱮᱭᱟᱜ ᱢᱟᱱᱮ ᱢᱮᱱᱟᱜᱼᱟ, ᱢᱟᱱᱮ ᱫᱚ ᱵᱟᱹᱧ ᱞᱟᱹᱭᱮᱫ ᱛᱟᱵᱚᱱ, ᱢᱟᱱᱮ ᱫᱚ ᱟᱹᱰᱤ ᱡᱤᱞᱤᱧ ᱪᱟᱞᱟᱜᱼᱟ ᱵᱟᱠᱷᱟᱡ᱾ ᱦᱮᱸ, ᱚᱱᱟ ᱫᱚ ᱦᱟᱸᱜ ᱮᱴᱟᱜ ᱫᱤᱱ ᱦᱟᱸᱜ ᱮᱴᱟᱜ ᱫᱤᱱ, ᱦᱮᱸ᱾ ᱜᱟᱞᱢᱟᱨᱟᱣ᱾ ᱟᱫᱚ ᱱᱤᱭᱟᱹ ᱵᱟᱫ ᱫᱚ ᱟᱨᱦᱚᱸ ᱠᱚ ᱥᱮᱨᱮᱧᱟ, ᱨᱮ ᱨᱮ ᱨᱮ, ᱨᱮ ᱨᱮ ᱨᱮ, ᱠᱟᱦᱟᱸ ᱛᱚ ᱡᱷᱟᱞᱟ ᱢᱟᱞᱟ ᱥᱩᱜᱟᱢᱟ ᱥᱟᱨᱚ ᱦᱚ, ᱠᱟᱦᱟᱸ ᱛᱚ ᱡᱷᱟᱞᱟ ᱢᱟᱞᱟ ᱫᱷᱟᱱ ᱟᱡᱚᱭᱚ ᱨᱮ, ᱠᱟᱦᱟᱸ ᱛᱚ ᱡᱷᱟᱞᱟ ᱢᱟᱞᱟ ᱫᱷᱟᱱ ᱟᱡᱚ, ᱰᱷᱚᱰᱨᱚᱦᱤ ᱡᱷᱟᱞᱟ ᱢᱟᱞᱟ ᱥᱩᱜᱟᱢᱟ ᱥᱟᱨᱚ ᱦᱚ, ᱠᱤᱭᱟᱹᱨᱟᱹᱭ ᱡᱟᱞᱟ ᱢᱟᱞᱟ ᱫᱟᱱᱟ ᱡᱚᱭ᱾ ᱤᱱᱟᱹ ᱵᱟᱫ ᱫᱚ ᱟᱨ ᱠᱚ ᱥᱮᱨᱮᱧᱟ, ᱨᱮ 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 ᱨᱮ, ᱵᱟᱞᱮ ᱵᱟᱹᱵᱩ ᱯᱷᱟᱞᱱᱟ ᱨᱟᱹᱭᱟᱹ ᱦᱟᱹᱥᱣᱟᱹ ᱞᱮᱞᱮ ᱪᱟᱞᱟᱞᱤᱭᱟᱹ ᱠᱷᱮᱛᱟ ᱡᱚᱭᱚ ᱨᱮ, ᱦᱟᱹᱥᱣᱟᱹ ᱞᱮᱞᱮ ᱪᱟᱞᱟᱞᱤᱭᱟᱹ ᱠᱷᱮᱛᱟ ᱡᱚ, ᱥᱮ ᱫᱷᱟᱱᱟ ᱠᱟᱴᱟᱞᱚᱢ, ᱥᱮ ᱫᱷᱟᱱᱟ ᱨᱟᱠᱟᱞᱚᱢ, ᱥᱮ ᱫᱷᱟᱱᱟ ᱵᱟᱸᱫᱟᱞᱚᱢ, ᱥᱮ ᱫᱷᱟᱱᱟ ᱭᱟᱱᱟᱞᱚᱢ, ᱢᱟᱛᱟ ᱠᱤᱨᱤᱭᱟᱱᱟᱞᱚᱢ, ᱥᱮ ᱫᱷᱟᱱᱟ ᱨᱟᱠᱟᱞᱚᱢ, ᱯᱟᱠᱟᱞ ᱯᱟᱞᱟᱠᱮ ᱩᱯᱟᱨᱮ ᱦᱳ, ᱥᱮ ᱫᱷᱟᱱᱟ ᱫᱮᱵᱚ ᱮᱠᱟ ᱜᱷᱩᱴᱤ ᱡᱚᱞ ᱦᱳ, ᱥᱮ ᱫᱷᱟᱱᱟ ᱵᱟᱱᱟᱵᱚ ᱥᱚᱱᱮ ᱠᱤᱨᱤ ᱢᱟᱹᱣᱲᱟᱹ, ᱥᱮ ᱢᱟᱹᱣᱲᱟᱹ ᱫᱮᱵᱚ ᱮᱠᱟ ᱴᱤᱠᱟᱹ ᱥᱤᱸᱫᱩᱨ, ᱥᱮ ᱢᱟᱹᱣᱲᱟᱹ ᱯᱚᱨᱟᱵᱚ ᱥᱤᱨᱟᱹ ᱨᱮ ᱵᱟᱨ ᱫᱟ, ᱡᱚᱞ ᱠᱷᱟᱭᱛᱮ ᱡᱟᱭ ᱵᱟᱛᱷᱟᱱᱟ ᱡᱚᱭ᱾ ᱚᱱᱟ ᱫᱚ ᱢᱮᱫ ᱠᱚ ᱫᱟᱠᱟ ᱫᱚᱠᱚ ᱢᱮᱱᱟ, ᱨᱮ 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 ᱨᱮ, ᱠᱩᱠᱩᱲᱟ ᱢᱟ ᱰᱟᱹᱠᱤ ᱜᱮᱞᱟ ᱯᱚᱣᱟ ᱢᱟ ᱯᱷᱟᱹᱴᱤ ᱜᱮᱞᱟ ᱩᱛᱩ ᱯᱩᱛᱟᱹ ᱯᱟᱥᱟᱲᱮ ᱠᱷᱚᱞᱟᱭᱚ ᱨᱮ, ᱩᱛᱩ ᱯᱩᱛᱟᱹ ᱯᱟᱥᱟᱲᱮ ᱠᱷᱚᱞᱟᱭᱚ ᱨᱮ, ᱜᱟᱹᱭᱟᱹᱱᱤ ᱠᱟᱸᱫᱟᱭ ᱜᱟᱸᱜᱟ ᱨᱮ ᱜᱚᱦᱟᱞ, ᱯᱩᱛᱟᱹ ᱛᱚ ᱩᱴᱷ ᱱᱟᱦᱤ ᱡᱟᱭᱚ ᱨᱮ, ᱯᱩᱛᱟᱹ ᱛᱚ ᱩᱴᱷ ᱱᱟᱦᱤ ᱡᱟᱭᱚ ᱨᱮ, ᱦᱟᱛᱷᱮ ᱞᱮᱞᱟ ᱴᱟᱹᱭᱱᱤ, ᱜᱚᱲᱮ ᱞᱮᱞᱟ ᱵᱟᱫᱷᱣᱟ, ᱪᱟᱹᱞᱤ ᱜᱮᱞᱟ ᱯᱷᱟᱞᱱᱟ ᱨᱟᱹᱭᱟ ᱯᱟᱥᱟᱲᱮ ᱠᱷᱚᱞᱟᱭᱟ ᱡᱚᱭ᱾ ᱢᱩᱪᱟᱹᱫ ᱨᱮ ᱠᱚ ᱥᱮᱨᱮᱧᱟ, ᱢᱩᱪᱟᱹᱫ ᱨᱮᱭᱟᱜ ᱥᱮᱨᱮᱧ, ᱟᱫᱚ ᱢᱩᱪᱟᱹᱫ ᱩᱛᱟᱹᱨᱟ᱾ ᱠᱷᱩᱱᱴᱟᱹᱣ ᱦᱤᱞᱳᱜ ᱢᱩᱪᱟᱹᱫ᱾ ᱦᱮᱸ, ᱢᱩᱪᱟᱹᱫ᱾ ᱨᱮ ᱨᱮ ᱨᱮ, ᱨᱮ ᱨᱮ ᱨᱮ, ᱠᱟᱹᱛᱷᱤ ᱥᱚᱵᱟᱭ ᱛᱤᱛᱤᱨᱟ ᱦᱚ ᱢᱚᱡᱩᱨᱟ, ᱠᱟᱹᱛᱷᱤ ᱥᱚᱵᱟᱨᱟᱞᱤ ᱜᱟᱹᱭᱚ ᱨᱮ, ᱠᱟᱹᱛᱷᱤ ᱥᱚᱵᱟᱨᱟᱞᱤ ᱜᱟᱹᱭᱚ ᱨᱮ, ᱯᱟᱠᱷᱟᱦᱤ ᱥᱚᱵᱟᱭ ᱛᱤᱛᱤᱨᱟ ᱦᱚ ᱢᱚᱡᱩᱨᱟ, ᱠᱟᱨᱠᱟᱦᱤ ᱥᱚᱵᱟᱨᱟᱞᱤ ᱜᱟᱹᱭᱟ ᱡᱚᱭ᱾ ᱟᱫᱚ ᱟᱞᱮ ᱥᱮᱫ ᱫᱚ ᱜᱟᱹᱭ ᱠᱚ ᱡᱟᱜᱟᱣ ᱠᱚᱣᱟ, ᱟᱨ ᱠᱚ ᱚᱱᱟ ᱚᱲᱟᱜ ᱠᱷᱚᱱ ᱮᱴᱟᱜ ᱚᱲᱟᱜ ᱠᱚ ᱩᱰᱩᱠᱚᱜᱼᱟ, ᱩᱱᱤ ᱫᱚ ᱡᱩᱫᱟᱹ ᱨᱩ ᱞᱮ ᱨᱩᱭᱟ᱾ ᱟᱫᱚ ᱵᱟᱥ, ᱥᱚᱦᱨᱟᱭ ᱨᱮᱭᱟᱜ ᱜᱟᱹᱭ ᱡᱟᱜᱟᱣ ᱫᱚ ᱢᱩᱪᱟᱹᱫ ᱮᱱᱟ ᱯᱮ ᱫᱤᱱ ᱨᱮᱭᱟᱜ᱾ ᱛᱚᱵᱮ ᱱᱚᱜᱼᱚ ᱱᱚᱝᱠᱟ ᱯᱮ ᱟᱸᱡᱚᱢ ᱠᱮᱫ ᱛᱟᱵᱚᱱᱟ ᱡᱮ ᱥᱚᱦᱨᱟᱭ ᱨᱮᱱᱟᱜ ᱡᱟᱦᱟᱸ ᱯᱮ ᱫᱤᱱ ᱨᱮᱱᱟᱜ ᱜᱟᱹᱭ ᱡᱟᱜᱟᱣ ᱠᱟᱱᱟ, ᱡᱟᱦᱟᱸ ᱩᱢ ᱦᱤᱞᱳᱜ ᱨᱮᱱᱟᱜ, ᱵᱚᱸᱜᱟ ᱦᱤᱞᱳᱜ ᱨᱮᱱᱟᱜ ᱟᱨ ᱠᱷᱩᱱᱴᱟᱹᱣ ᱦᱤᱞᱳᱜ ᱨᱮᱱᱟᱜ, ᱱᱚᱣᱟ ᱱᱩᱭ ᱫᱟᱫᱟ ᱢᱟᱱᱚᱛᱟᱱ ᱥᱩᱥᱤᱞ ᱴᱩᱰᱩ ᱱᱩᱭ ᱞᱟᱹᱭᱟᱫ ᱵᱚᱱᱟᱭ ᱯᱩᱥᱴᱟᱹᱣ ᱟᱛᱮ, ᱥᱮᱨᱮᱧ ᱟᱛᱮ ᱟᱨ ᱥᱟᱶᱛᱮ ᱨᱩ ᱠᱟᱛᱮ ᱦᱚᱸᱭ ᱞᱟᱹᱭᱟᱫ ᱵᱚᱱᱟ᱾ ᱛᱚ ᱢᱩᱪᱟᱹᱫ ᱨᱮ ᱱᱩᱭᱟᱜ ᱠᱟᱹᱡ ᱥᱟᱸᱫᱮᱥ ᱵᱚᱱ ᱟᱸᱡᱚᱢᱟ ᱡᱮ ᱟᱵᱚ ᱱᱟᱣᱟ ᱡᱩᱣᱟᱹᱱ ᱠᱚᱲᱟ ᱠᱚ ᱞᱟᱹᱜᱤᱫ ᱢᱤᱫ ᱵᱟᱨ ᱠᱟᱛᱷᱟ ᱞᱟᱹᱭ ᱢᱮ᱾ ᱱᱤᱭᱟᱹ ᱥᱟᱱᱛᱷᱟᱞ ᱟᱲᱟᱝ ᱥᱮᱫ ᱠᱷᱚᱱ ᱱᱩᱠᱩ ᱵᱟᱹᱵᱩ ᱜᱤᱫᱽᱨᱟᱹ ᱛᱟᱠᱚ ᱚᱠᱟ ᱤᱧ ᱴᱷᱮᱱ ᱠᱚ ᱥᱚᱦᱚᱨ ᱥᱮᱴᱮᱨ ᱟᱠᱟᱱ, ᱱᱚᱣᱟ ᱟᱵᱚ ᱟᱹᱨᱤᱪᱟᱹᱞᱤ ᱵᱟᱧᱪᱟᱣ ᱢᱮᱱᱛᱮ ᱱᱩᱠᱩᱣᱟᱜ ᱜᱚᱲᱚ ᱜᱚᱯᱚᱲᱚ ᱛᱮ, ᱥᱮ ᱤᱧᱟᱹᱜ ᱛᱷᱚᱲᱟ ᱜᱟᱱ ᱡᱟ ᱠᱤᱪᱷᱩ ᱟᱹᱜᱤᱞ ᱦᱟᱯᱲᱟᱢ ᱠᱚ ᱪᱮᱫ ᱫᱚᱦᱚ ᱠᱟᱣᱫᱤᱧ ᱥᱮ ᱵᱟᱰᱟᱭ ᱫᱚᱦᱚ ᱟᱠᱟᱫ, ᱚᱱᱟ ᱤᱭᱟᱹᱛᱮ ᱟᱯᱮ ᱠᱚᱴᱷᱮᱱ ᱤᱧ ᱟᱥᱚᱜᱼᱟ, ᱱᱮᱦᱚᱨᱚᱜ ᱟᱹᱧ, ᱡᱳᱲ ᱦᱟᱛ ᱛᱮᱧ ᱵᱤᱱᱛᱤᱜᱼᱟ ᱡᱮ ᱟᱵᱚᱣᱟᱜ ᱟᱹᱜᱤᱞ ᱦᱟᱯᱲᱟᱢ ᱠᱚᱣᱟᱜ ᱟᱹᱨᱤᱪᱟᱹᱞᱤ ᱡᱮᱢᱚᱱ ᱵᱟᱵᱚᱱ ᱟᱫ᱾ ᱟᱨ ᱤᱧ ᱫᱚ ᱡᱟᱦᱟᱸ ᱨᱮᱜᱮ ᱡᱟᱦᱟᱸ ᱯᱨᱳᱜᱨᱟᱢ ᱜᱤᱧ ᱪᱟᱞᱟᱜᱼᱟ, ᱞᱟᱦᱟᱨᱤᱧ ᱨᱚᱲᱟ, ᱯᱟᱹᱦᱤᱞ ᱫᱚ ᱟᱵᱚᱣᱟᱜ ᱫᱚ ᱟᱵᱚᱣᱟᱜ ᱫᱷᱚᱨᱚᱢ, ᱤᱱᱟᱹ ᱠᱟᱛᱮ ᱟᱵᱚᱣᱟᱜ ᱟᱹᱨᱤᱪᱟᱹᱞᱤ, ᱤᱱᱟᱹ ᱠᱟᱛᱮ ᱚᱞᱚᱜ ᱯᱟᱲᱦᱟᱜ᱾ ᱱᱚᱣᱟ ᱯᱮᱭᱟ ᱫᱚ ᱥᱮᱬᱟᱭ ᱛᱟᱵᱚᱱ ᱯᱮ᱾ ᱚᱞᱚᱜ ᱯᱟᱲᱦᱟᱜ ᱥᱟᱶᱛᱮ ᱟᱵᱚ ᱟᱹᱨᱤᱪᱟᱹᱞᱤ ᱦᱚᱸ ᱵᱟᱧᱪᱟᱣ ᱫᱚᱦᱚᱭ ᱛᱟᱵᱚᱱ ᱯᱮ᱾ ᱟᱹᱨᱤᱪᱟᱹᱞᱤ ᱨᱮᱜᱮ ᱟᱵᱚᱣᱟᱜ ᱢᱮᱱᱟᱜ ᱛᱟᱵᱚᱱᱟ ᱮᱱᱮᱡ, ᱥᱮᱨᱮᱧ, ᱨᱩ, ᱨᱟᱦᱟ, ᱫᱚᱝ, ᱞᱟᱜᱽᱬᱮ, ᱨᱤᱸᱡᱟᱹ, ᱢᱟᱛᱣᱟᱨ, ᱠᱟᱨᱟᱢ, ᱪᱷᱟᱹᱴᱭᱟᱹᱨ, ᱵᱷᱤᱱᱥᱟᱹᱨ, ᱢᱟᱜ ᱢᱚᱬᱮ, ᱚᱱᱟ ᱠᱚ ᱥᱮᱨᱮᱧ ᱢᱮᱱᱟᱜ ᱛᱟᱵᱚᱱᱟ᱾ ᱱᱚᱣᱟ ᱠᱚᱫᱚ ᱥᱮᱬᱟᱭ ᱛᱟᱵᱚᱱ ᱯᱮ᱾ ᱯᱟᱥᱮᱡ ᱤᱧ ᱟᱱᱫᱟᱡᱽ ᱫᱟ ᱦᱤᱡᱩᱜ ᱠᱟᱱ ᱫᱤᱱ ᱨᱮ ᱦᱟᱸᱜ ᱥᱟᱱᱛᱷᱟᱞᱤ ᱛᱮ ᱡᱚᱠᱷᱚᱱ ᱯᱟᱲᱦᱟᱣ ᱮᱦᱚᱵᱚᱜ ᱛᱟᱵᱚᱱᱟ, ᱚᱞᱪᱤᱠᱤ ᱛᱮ ᱯᱟᱲᱦᱟᱣ ᱮᱦᱚᱵᱚᱜ ᱛᱟᱵᱚᱱᱟ, ᱛᱚ ᱱᱤᱭᱟᱹ ᱠᱷᱚᱡ ᱜᱮ ᱠᱚᱥᱪᱮᱱ ᱦᱤᱡᱩᱜ ᱛᱟᱵᱚᱱᱟ, ᱱᱚᱣᱟ ᱠᱚᱜᱮ ᱠᱩᱞᱤ ᱯᱮᱭᱟ ᱠᱚ᱾ ᱟᱫᱚ ᱚᱱᱟᱛᱮ ᱡᱟᱦᱟᱸᱭ ᱜᱤᱫᱽᱨᱟᱹ ᱜᱮ ᱤᱝᱞᱤᱥ ᱠᱚ ᱪᱮᱫ ᱮᱫ ᱠᱟᱱ, ᱦᱤᱱᱫᱤ ᱠᱚ ᱪᱮᱫ ᱮᱫ ᱠᱟᱱ, ᱩᱱᱠᱩ ᱟᱹᱰᱤ ᱟᱹᱰᱤᱧ ᱥᱟᱨᱦᱟᱣ ᱠᱚᱣᱟ᱾ ᱥᱟᱶᱛᱮᱧ ᱢᱮᱱᱟ, ᱟᱵᱚᱣᱟᱜ ᱜᱚ ᱟᱲᱟᱝ ᱦᱚᱸ ᱵᱟᱵᱚᱱ ᱦᱤᱲᱤᱧ ᱢᱟ ᱟᱨ ᱟᱵᱚᱣᱟᱜ ᱟᱹᱨᱤᱪᱟᱹᱞᱤ ᱵᱚᱱ ᱵᱟᱧᱪᱟᱣ ᱫᱚᱦᱚᱭ ᱢᱟ᱾ ᱱᱤᱭᱟᱹ ᱠᱚᱜᱮ ᱟᱯᱮ ᱴᱷᱮᱱ ᱟᱥᱚᱜᱼᱟ, ᱦᱤᱡᱩᱜ ᱠᱟᱱ ᱫᱤᱱ ᱨᱮᱯᱮ ᱡᱚᱜᱟᱣ ᱫᱚᱦᱚᱭ ᱛᱟᱵᱚᱱᱟ, ᱫᱤᱥᱟᱹ ᱫᱚᱦᱚᱭ ᱛᱟᱵᱚᱱ ᱯᱮ᱾ ᱟᱨ ᱡᱟᱦᱟᱸ ᱠᱚ ᱟᱞᱮ ᱥᱮᱱ ᱠᱷᱚᱱ ᱨᱩ ᱨᱟᱦᱟ ᱥᱮᱫ ᱠᱷᱚᱱ ᱥᱮ ᱥᱮᱨᱮᱧ ᱨᱟᱦᱟ ᱥᱮᱫ ᱠᱷᱚᱱ ᱡᱟᱦᱟᱸ ᱵᱩᱜᱤ ᱵᱟᱹᱲᱤᱡ ᱢᱮᱱᱟᱜ, ᱚᱱᱟ ᱡᱟᱦᱟᱸ ᱠᱚᱨᱮ ᱵᱟᱹᱲᱤᱡ ᱢᱮᱱᱟᱜ ᱠᱷᱟᱡ ᱛᱚᱯᱮ ᱤᱠᱟᱹ ᱠᱟᱛᱟ ᱞᱮᱭᱟ᱾ ᱱᱤᱭᱟᱹ ᱢᱮᱱ ᱠᱟᱛᱮ ᱥᱟᱱᱟᱢ ᱠᱚ ᱡᱚᱦᱟᱨ᱾